ᱢᱤᱫ ᱜᱩᱴ ᱨᱮᱱ ᱢᱟᱹᱱᱢᱤ ᱵᱤᱱ ᱤᱞ ᱯᱷᱟᱹᱲᱠᱟᱹ ᱟᱛᱮ ᱨᱮᱦᱚᱸ ᱥᱚᱨᱚᱜ ᱥᱮᱨᱢᱟ ᱛᱮᱠᱚ ᱩᱰᱟᱹᱣ ᱮᱱᱟ᱾ ᱟᱨ ᱢᱤᱫ ᱜᱩᱴ ᱨᱮᱱ ᱢᱟᱹᱱᱢᱤ ᱫᱚ ᱢᱟᱹᱱᱢᱤ ᱢᱟᱹᱱᱢᱤ ᱠᱚ ᱡᱚᱡᱚᱢ ᱠᱟᱱᱟ᱾ ᱱᱤᱛ ᱦᱚᱸ ᱥᱳᱥᱟᱞ ᱢᱤᱰᱤᱭᱟ, ᱯᱮᱯᱟᱨ ᱯᱚᱛᱨᱤᱠᱟ ᱠᱚᱨᱮ ᱧᱮᱞᱚᱜ ᱜᱮᱭᱟ, ᱰᱟᱹᱱ ᱧᱩᱛᱩᱢ ᱛᱮ ᱟᱹᱰᱤ ᱦᱟᱦᱟᱲᱟᱜ ᱦᱟᱦᱟᱲᱟᱜ ᱜᱷᱚᱴᱚᱱ ᱠᱚ ᱦᱩᱭᱩᱜ ᱠᱟᱱ ᱜᱮᱭᱟ᱾ ᱢᱮᱱᱠᱷᱟᱱ ᱠᱩᱠᱞᱤ ᱨᱟᱠᱟᱵ ᱠᱟᱱ ᱜᱮᱭᱟ ᱱᱤᱛ ᱦᱚᱸ, ᱛᱟᱦᱚᱞᱮ ᱰᱟᱹᱱ ᱫᱚ ᱢᱮᱱᱟᱜ ᱠᱚᱣᱟ ᱥᱮ ᱵᱟᱝ? ᱟᱨ ᱩᱱᱠᱩ ᱠᱚ ᱴᱷᱮᱱ ᱠᱷᱚᱱ ᱪᱤᱠᱟᱹ ᱞᱮᱠᱟ ᱨᱮᱵᱚᱱ ᱵᱟᱧᱪᱟᱜᱼᱟ? ᱛᱚ ᱛᱮᱦᱮᱧ ᱟᱵᱚ ᱠᱚ ᱛᱟᱞᱟᱨᱮ ᱱᱚᱝᱠᱟᱱ ᱢᱤᱫᱴᱟᱝ ᱥᱟᱛᱟᱢ ᱟᱛᱮᱧ ᱥᱮᱴᱮᱨ ᱟᱠᱟᱱ ᱛᱟᱵᱚᱱᱟ᱾ ᱥᱟᱱᱟᱢ ᱠᱚᱜᱮ ᱥᱩᱞᱩᱠ ᱥᱮᱸᱜᱮᱞ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱰᱟᱹᱱ ᱤᱫᱤ ᱠᱟᱛᱮᱫ ᱵᱩᱜᱤ ᱵᱟᱹᱲᱤᱡ ᱠᱟᱛᱷᱟ ᱠᱚ ᱵᱟᱰᱟᱭ ᱡᱚᱝ ᱛᱟᱵᱚᱱ ᱯᱮ, ᱵᱟᱰᱟᱭ ᱦᱚᱪᱚ ᱠᱚ ᱛᱟᱵᱚᱱ ᱯᱮ᱾ ᱟᱨ ᱢᱩᱪᱟᱹᱫ ᱨᱮ ᱱᱚᱝᱠᱟᱱ ᱢᱤᱫᱴᱟᱝ ᱢᱟᱱᱛᱟᱨ ᱦᱚᱧ ᱪᱮᱫ ᱟᱵᱚᱱᱟ, ᱡᱟᱦᱟᱸᱛᱮ ᱰᱟᱹᱱ ᱵᱚᱸᱜᱟ ᱦᱚᱸ ᱚᱱᱟ ᱢᱟᱱᱛᱟᱨ ᱵᱟᱰᱟᱭ ᱠᱟᱜ ᱠᱷᱟᱱ ᱵᱟᱠᱚ ᱥᱩᱨᱩᱜᱼᱟ᱾ ᱛᱚ ᱫᱮᱞᱟᱵᱚᱱ, ᱚᱠᱛᱚ ᱠᱚ ᱵᱟᱝ ᱵᱤᱞᱚᱢ ᱠᱟᱛᱮ ᱞᱚᱜᱚᱱ ᱵᱚᱱ ᱮᱛᱚᱦᱚᱵ ᱞᱮᱜᱮ᱾ ᱥᱟᱬᱮᱥᱤᱭᱟᱹ ᱠᱚᱠᱚ ᱞᱟᱹᱞᱟᱹᱭ ᱠᱟᱱᱟ ᱵᱟᱝᱢᱟ ᱰᱟᱹᱱ ᱵᱚᱸᱜᱟ ᱢᱮᱱᱛᱮ ᱫᱚ ᱪᱤᱞᱤ ᱦᱚᱸ ᱵᱟᱹᱱᱩᱜ ᱟᱠᱟᱫ ᱠᱚᱣᱟ᱾ ᱢᱮᱱᱠᱷᱟᱱ ᱱᱚᱣᱟ ᱥᱟᱫᱟ ᱥᱟᱯᱴᱟ ᱠᱟᱛᱷᱟ ᱟᱵᱚ ᱦᱚᱲ ᱠᱚ ᱯᱟᱹᱛᱭᱟᱹᱣ ᱨᱮᱜᱮ ᱵᱟᱝ ᱦᱮᱡ ᱟᱵᱚᱱ ᱠᱟᱱᱟ᱾ ᱟᱵᱚ ᱦᱚᱸ ᱱᱤᱛ ᱦᱚᱸ ᱰᱟᱹᱱ ᱠᱚᱵᱚ ᱧᱟᱢᱮᱫ ᱠᱚᱜᱮᱭᱟ, ᱵᱚᱸᱜᱟ ᱠᱚᱵᱚ ᱧᱟᱢᱮᱫ ᱠᱚᱜᱮᱭᱟ, ᱟᱨ ᱱᱚᱝᱠᱟᱱᱟᱜ ᱜᱷᱚᱴᱚᱱ ᱚᱜᱷᱚᱴᱚᱱ ᱠᱚ ᱧᱮᱞᱚᱜ ᱠᱟᱱ ᱜᱮᱭᱟ᱾ ᱛᱚ ᱫᱮᱞᱟ ᱵᱚᱱ ᱛᱮᱦᱮᱧ ᱤᱧ ᱦᱚᱸ ᱰᱟᱹᱱ ᱯᱟᱸᱡᱟ ᱨᱮ ᱟᱯᱮᱧ ᱜᱚᱲᱚ ᱟᱵᱚᱱ ᱠᱟᱱᱟ, ᱡᱮ ᱪᱮᱫ ᱞᱮᱠᱟᱨᱮ ᱰᱟᱹᱱ ᱢᱮᱱᱟᱜ ᱟᱠᱟᱫ ᱠᱚᱣᱟ, ᱪᱮᱫ ᱞᱮᱠᱟᱱ ᱠᱚ ᱰᱟᱹᱱ, ᱚᱱᱟ ᱦᱚᱸ ᱟᱯᱮ ᱠᱚ ᱥᱟᱢᱟᱝ ᱨᱮᱧ ᱩᱫᱩᱜ ᱥᱚᱫᱚᱨᱮᱫ ᱠᱚᱣᱟ᱾ ᱛᱚ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸ ᱵᱚ ᱯᱟᱹᱛᱭᱟᱹᱣᱟᱜᱼᱟ ᱡᱮ ᱥᱟᱹᱜᱩᱱ ᱵᱚᱸᱜᱟ ᱢᱮᱱᱟᱜ ᱠᱚ ᱠᱷᱟᱱ ᱚᱥᱟᱹᱜᱩᱱ ᱵᱚᱸᱜᱟ ᱦᱚᱸ ᱢᱮᱱᱟᱜ ᱠᱚᱣᱟ᱾ ᱱᱚᱣᱟ ᱫᱚ ᱛᱮᱦᱮᱧ ᱟᱵᱚ ᱦᱚᱲ ᱥᱩᱢᱩᱝ ᱫᱚ ᱵᱟᱝ, ᱥᱟᱱᱟᱢ ᱦᱚᱲ ᱜᱮᱠᱚ ᱯᱟᱹᱛᱭᱟᱹᱣᱟᱜᱼᱟ ᱡᱮ ᱢᱤᱫᱴᱟᱝ ᱥᱟᱹᱜᱩᱱ ᱵᱚᱸᱜᱟ ᱢᱮᱱᱟᱜ ᱠᱷᱟᱱ ᱚᱥᱟᱹᱜᱩᱱ ᱵᱚᱸᱜᱟ ᱦᱚᱸ ᱢᱮᱱᱟᱜ ᱟᱠᱟᱫ ᱠᱚᱜᱮᱭᱟ᱾ ᱟᱨ ᱚᱱᱟ ᱛᱮᱜᱮ ᱛᱮᱦᱮᱧ ᱵᱚᱸᱜᱟ ᱵᱩᱨᱩ ᱨᱮᱱᱟᱜ ᱩᱱᱟᱹᱜ ᱢᱟᱹᱱ, ᱩᱱᱟᱹᱜ ᱪᱚᱞᱚᱛ ᱥᱟᱱᱟᱢ ᱥᱟᱶᱛᱟ ᱨᱮᱜᱮ ᱢᱮᱱᱟᱜ ᱟᱠᱟᱫᱟ᱾ ᱢᱮᱱᱠᱷᱟᱱ ᱛᱮᱦᱮᱧ ᱟᱵᱚ ᱫᱚ ᱥᱟᱹᱜᱩᱱ ᱵᱚᱸᱜᱟ ᱛᱤᱱᱟᱹᱜ ᱵᱟᱵᱚ ᱯᱟᱸᱡᱟ ᱠᱚᱣᱟ, ᱚᱱᱟ ᱠᱷᱚᱡ ᱚᱥᱟᱹᱜᱩᱱ ᱵᱚᱸᱜᱟ ᱜᱮ ᱵᱟᱹᱲᱛᱤ ᱵᱚᱱ ᱯᱟᱸᱡᱟᱭᱮᱫ ᱠᱚᱣᱟ᱾ ᱛᱚ ᱡᱚᱛᱚ ᱠᱷᱚᱡ ᱢᱟᱨᱟᱝ ᱠᱟᱛᱷᱟ ᱱᱤᱭᱟᱹ ᱠᱟᱱᱟ ᱡᱮ ᱵᱚᱸᱜᱟ ᱫᱚ ᱚᱠᱟ ᱨᱮᱠᱚ ᱛᱟᱦᱮᱱᱟ, ᱱᱚᱣᱟ ᱟᱵᱚᱣᱟᱜ ᱢᱚᱱᱮ ᱵᱷᱤᱛᱨᱤ ᱨᱮ ᱟᱹᱰᱤ ᱜᱟᱹᱦᱤᱨ ᱧᱚᱜ ᱯᱟᱹᱛᱭᱟᱹᱣ ᱦᱮᱡ ᱟᱠᱟᱫ ᱵᱚᱱᱟ, ᱥᱮ ᱵᱚ ᱵᱟᱰᱟᱭᱟ ᱡᱮ ᱵᱚᱸᱜᱟ ᱫᱚ ᱧᱩᱛᱟᱹᱛ ᱴᱷᱟᱶ ᱨᱮᱠᱚ ᱛᱟᱦᱮᱱᱟ, ᱡᱟᱦᱟᱸ ᱨᱮᱜᱮ ᱧᱩᱛ, ᱡᱟᱦᱟᱸ ᱨᱮ ᱮᱠᱞᱟ ᱮᱠᱞᱤ, ᱚᱱᱟ ᱠᱚᱨᱮᱫ ᱜᱮ ᱵᱚᱸᱜᱟ ᱠᱚ ᱧᱟᱢᱚᱜᱼᱟ᱾ ᱱᱚᱣᱟ ᱟᱵᱚᱣᱟᱜ ᱢᱚᱱᱮ ᱨᱮ ᱢᱤᱫᱴᱟᱝ ᱜᱟᱹᱦᱤᱨ ᱯᱟᱹᱛᱭᱟᱹᱣ᱾ ᱛᱚ ᱦᱚᱸᱜᱼᱚ ᱱᱟ ᱯᱟᱹᱛᱭᱟᱹᱣ ᱜᱮ ᱛᱮᱦᱮᱧ ᱟᱵᱚ ᱵᱚᱸᱜᱟᱭ ᱩᱫᱩᱜ ᱟᱵᱚᱱ ᱠᱟᱱᱟ ᱡᱟᱦᱟᱸ ᱛᱤᱱ ᱠᱚᱨᱮ ᱜᱮ᱾ ᱛᱚ ᱪᱮᱫ ᱞᱮᱠᱟᱨᱮ? ᱧᱮᱞ ᱞᱮᱜᱮ ᱵᱚ, ᱡᱟᱦᱟᱸ ᱧᱩᱛᱟᱹᱛ ᱴᱷᱟᱶ ᱨᱮ ᱡᱚᱠᱷᱚᱱ ᱵᱚᱱ ᱥᱮᱱᱚᱜᱼᱟ ᱥᱮ ᱚᱱᱠᱟᱱ ᱞᱟᱹᱭ ᱟᱸᱡᱚᱢ ᱟᱠᱟᱱ ᱠᱟᱛᱷᱟ ᱠᱚ ᱨᱮ ᱵᱚ ᱥᱮᱱᱚᱜᱼᱟ, ᱡᱮ ᱡᱮᱢᱚᱱ ᱜᱚᱡ ᱛᱚᱯᱟ ᱴᱷᱟᱶ, ᱟᱨ ᱵᱟᱝ ᱚᱱᱠᱟ ᱪᱟᱢᱟᱞ ᱪᱩᱢᱩᱞ ᱧᱩᱛᱟᱹᱛ ᱴᱷᱟᱶ, ᱮᱠᱞᱟ ᱧᱤᱨ ᱵᱟᱹᱜᱤᱭᱟᱜ ᱚᱲᱟᱜ, ᱱᱤᱝᱠᱟᱹ ᱠᱚᱨᱮ ᱟᱵᱚ ᱵᱚ ᱢᱚᱱᱮᱭᱟ ᱡᱮ ᱱᱚᱸᱰᱮ ᱫᱚ ᱵᱚᱸᱜᱟ ᱠᱚ ᱢᱮᱱᱟᱜ ᱠᱚᱣᱟ, ᱱᱚᱸᱰᱮ ᱫᱚ ᱵᱚᱸᱜᱟ ᱠᱚ ᱛᱟᱦᱮᱱᱟ᱾ ᱛᱚ ᱟᱵᱚ ᱡᱩᱫᱤ ᱚᱱᱠᱟᱱ ᱚᱱᱠᱟᱱ ᱴᱷᱟᱶ ᱵᱚᱱ ᱥᱮᱱᱚᱜᱼᱟ ᱮᱠᱞᱟ ᱫᱩᱠᱞᱟ, ᱮᱸᱰᱮᱠᱷᱟᱱ ᱢᱚᱱᱮᱨᱮ ᱪᱮᱫ ᱦᱤᱡᱩᱜᱼᱟ? ᱡᱮ ᱱᱚᱸᱰᱮ ᱫᱚ ᱦᱟᱸᱜ ᱵᱚᱸᱜᱟ ᱠᱚ ᱩᱰᱩᱠᱚᱜᱼᱟ, ᱱᱚᱸᱰᱮ ᱵᱚᱸᱜᱟ ᱠᱚ ᱩᱰᱩᱠᱚᱜᱼᱟ, ᱱᱚᱸᱰᱮ ᱵᱚᱸᱜᱟ ᱠᱚ ᱩᱰᱩᱠᱚᱜᱼᱟ᱾ ᱦᱚᱸᱜᱼᱚᱭ ᱡᱮ ᱢᱤᱫᱴᱟᱝ ᱢᱚᱱᱮ ᱨᱮᱱᱟᱜ ᱠᱟᱛᱷᱟ, ᱱᱚᱣᱟ ᱵᱟᱨ ᱵᱟᱨ ᱟᱵᱚ ᱠᱚ ᱛᱟᱞᱟᱨᱮ ᱩᱭᱦᱟᱹᱨ ᱦᱤᱡᱩᱜᱼᱟ᱾ ᱛᱚ ᱚᱱᱟ ᱵᱟᱨ ᱵᱟᱨ ᱩᱭᱦᱟᱹᱨ ᱦᱤᱡᱩᱜ ᱠᱷᱟᱹᱛᱤᱨ ᱟᱵᱚ ᱠᱚ ᱛᱟᱞᱟᱨᱮ ᱚᱱᱠᱟᱱ ᱢᱤᱫᱴᱟᱝ ᱡᱷᱚᱞᱚᱠ ᱥᱮ ᱚᱱᱠᱟᱱ ᱢᱤᱫᱴᱟᱝ ᱪᱟᱢᱟᱞ ᱪᱩᱢᱩᱞ ᱚᱞᱨᱮᱰᱤ ᱢᱤᱫᱴᱟᱝ ᱟᱵᱚᱣᱟᱜ ᱢᱚᱱᱮᱨᱮ ᱢᱤᱫᱴᱟᱝ ᱮᱴᱢᱚᱥᱯᱷᱤᱭᱟᱨ, ᱡᱟᱦᱟᱸ ᱢᱤᱫᱴᱟᱝ ᱯᱚᱨᱤᱵᱮᱥ ᱥᱮ ᱢᱤᱫᱴᱟᱝ ᱞᱟᱭᱚᱝ ᱛᱮᱭᱟᱨ ᱠᱚᱜᱼᱟ᱾ ᱟᱨ ᱚᱱᱟ ᱦᱚᱛᱮ ᱛᱮᱜᱮ ᱟᱵᱚ ᱚᱱᱠᱟ ᱵᱚᱱ ᱟᱹᱭᱠᱟᱹᱣᱟ᱾ ᱛᱚ ᱱᱚᱣᱟ ᱢᱤᱫᱴᱟᱝ ᱡᱩᱫᱤ ᱢᱚᱱᱮ ᱥᱟᱬᱮᱥ ᱨᱮᱭᱟᱜ ᱠᱟᱛᱷᱟ ᱵᱚᱱ ᱟᱹᱜᱩᱭᱟ, ᱛᱟᱦᱚᱞᱮ ᱠᱷᱟᱱ ᱱᱚᱣᱟ ᱠᱟᱛᱷᱟ ᱫᱚ ᱟᱹᱰᱤ ᱡᱳᱨ ᱯᱷᱟᱨᱪᱟᱜᱼᱟ, ᱥᱮ ᱥᱟᱭᱠᱳᱞᱚᱡᱤ ᱡᱟᱦᱟᱸ ᱠᱚ ᱢᱮᱛᱟᱜ ᱠᱟᱱ᱾ ᱛᱚ ᱟᱵᱚ ᱡᱩᱫᱤ ᱱᱚᱣᱟ ᱵᱚᱱ ᱵᱤᱰᱟᱹᱣᱟ ᱡᱮ ᱢᱤᱫᱴᱟᱝ ᱧᱩᱛ ᱚᱲᱟᱜ ᱨᱮ ᱫᱩᱲᱩᱵ ᱠᱟᱛᱮᱫ ᱢᱤᱫᱴᱟᱝ ᱫᱤᱦᱮ ᱵᱟᱝᱠᱷᱟᱡ ᱢᱚᱢ ᱵᱟᱹᱛᱤ ᱡᱮᱨᱮᱫ ᱠᱟᱛᱮᱫ ᱡᱩᱫᱤ ᱵᱚᱱ ᱫᱩᱲᱩᱵ ᱠᱚᱜᱼᱟ ᱟᱨ ᱢᱤᱫ ᱢᱚᱱᱮ ᱠᱟᱛᱮᱫ ᱚᱱᱟ ᱫᱤᱦᱮ ᱨᱮᱱᱟᱜ ᱥᱩᱞᱛᱟ ᱵᱚᱱ ᱠᱚᱭᱚᱜ ᱟᱨ ᱠᱚᱭᱚᱜ ᱟᱠᱟ ᱵᱚᱱ ᱛᱟᱦᱮᱱᱟ, ᱛᱤᱱᱤᱫ ᱜᱷᱟᱹᱲᱤᱡ ᱛᱟᱭᱚᱢ ᱡᱩᱫᱤ ᱢᱮᱫ ᱡᱟᱹᱯᱤᱫ ᱠᱟᱛᱮ ᱚᱱᱟ ᱫᱤᱦᱮ ᱨᱮᱱᱟᱜ ᱠᱟᱛᱷᱟ ᱵᱚᱱ ᱩᱭᱦᱟᱹᱨᱟ, ᱮᱱᱠᱷᱟᱱ ᱧᱮᱞᱟᱵᱚᱱ ᱚᱱᱟ ᱫᱤᱦᱮ ᱡᱩᱞᱩᱜ ᱠᱟᱱ ᱞᱮᱠᱟ ᱜᱮᱵᱚᱱ ᱟᱹᱭᱠᱟᱹᱣᱟ, ᱢᱮᱫ ᱡᱟᱹᱯᱤᱫ ᱠᱟᱛᱮ ᱨᱮᱦᱚᱸ᱾ ᱛᱚ ᱦᱚᱸᱜᱼᱚᱭ ᱡᱮ ᱡᱟᱦᱟᱸ ᱧᱮᱞᱮᱫ ᱛᱟᱦᱮᱸᱫ ᱢᱮᱫ ᱥᱟᱢᱟᱝ ᱨᱮ ᱢᱤᱫ ᱢᱚᱱᱮᱛᱮ, ᱚᱱᱟ ᱟᱫᱚ ᱢᱚᱱᱮ ᱢᱚᱱᱮᱛᱮ ᱢᱮᱫ ᱡᱟᱹᱯᱤᱫ ᱠᱟᱛᱮ ᱮᱢ ᱧᱮᱞ ᱞᱮᱠᱷᱟᱱ ᱮᱢ ᱧᱮᱞ ᱧᱟᱢᱟ᱾ ᱟᱫᱚ ᱱᱚᱣᱟ ᱦᱩᱭᱩᱜ ᱠᱟᱱᱟ ᱢᱤᱫᱴᱟᱝ ᱜᱷᱚᱴᱚᱱ, ᱱᱚᱝᱠᱟ ᱦᱩᱭᱩᱜᱼᱟ, ᱟᱯᱮ ᱵᱤᱰᱟᱹᱣ ᱠᱟᱛᱮ ᱯᱮ ᱧᱮᱞ ᱛᱟᱵᱚᱱᱟ᱾ ᱛᱚ ᱦᱚᱸᱜᱼᱚᱭ ᱚᱱᱠᱟ ᱜᱮ ᱴᱷᱤᱠ ᱟᱵᱚᱣᱟᱜ ᱢᱚᱱᱮ ᱨᱮ ᱢᱤᱫᱴᱟᱝ ᱯᱟᱹᱛᱭᱟᱹᱣ ᱢᱮᱱᱟᱜᱼᱟ ᱡᱮ ᱵᱚᱸᱜᱟ ᱫᱚᱠᱚ ᱱᱚᱝᱠᱟᱱᱟ, ᱦᱮᱸᱫᱮᱭᱟᱠᱚ, ᱱᱚᱝᱠᱟ ᱰᱟᱴᱟ ᱢᱮᱱᱟᱜ ᱛᱟᱠᱚ, ᱱᱚᱝᱠᱟ ᱠᱚ ᱡᱩᱞᱩᱜᱼᱟ, ᱱᱚᱝᱠᱟ ᱠᱚ ᱮᱱᱮᱡᱼᱟ, ᱱᱚᱝᱠᱟ ᱟᱨ ᱱᱟᱱᱟ ᱦᱩᱱᱟᱹᱨ ᱟᱵᱚᱣᱟᱜ ᱢᱚᱱᱮ ᱨᱮ ᱢᱤᱫᱴᱟᱝ ᱜᱟᱹᱦᱤᱨ ᱯᱟᱹᱛᱭᱟᱹᱣ ᱜᱩᱨᱞᱟᱹᱣᱚᱜ ᱠᱟᱱᱟ᱾ ᱟᱫᱚ ᱱᱚᱣᱟ ᱠᱚ ᱜᱮ ᱡᱟᱦᱟᱸ ᱛᱤᱨᱮ ᱚᱱᱠᱟᱱ ᱴᱷᱟᱶ ᱥᱮ ᱚᱱᱠᱟᱱ ᱡᱟᱭᱜᱟ ᱨᱮᱢ ᱥᱮᱱᱚᱜᱼᱟ, ᱮᱱᱠᱷᱟᱱ ᱱᱚᱝᱠᱟ ᱦᱩᱭᱩᱜᱼᱟ᱾ ᱱᱚᱣᱟ ᱦᱩᱭᱩᱜ ᱠᱟᱱᱟ ᱜᱷᱚᱴᱚᱱ᱾ ᱟᱨ ᱚᱱᱟ ᱵᱮᱜᱚᱨ ᱟᱨ ᱡᱟᱦᱟᱸ ᱠᱚ ᱰᱟᱹᱱ, ᱡᱟᱦᱟᱸ ᱞᱮᱠᱟ ᱠᱚᱨᱮ ᱵᱚᱱ ᱧᱟᱢᱮᱫ ᱠᱚᱣᱟ, ᱚᱱᱟ ᱫᱚ ᱦᱩᱭᱩᱜ ᱠᱟᱱᱟ ᱡᱮ ᱟᱵᱚ ᱦᱚᱲ ᱵᱤᱥᱮᱥ ᱠᱟᱛᱮ ᱟᱛᱳ ᱚᱲᱟᱜ ᱨᱮᱵᱚ ᱛᱟᱦᱮᱱᱟ, ᱨᱮᱸᱜᱮᱡ ᱚᱨᱮᱡ ᱡᱟᱞᱟᱛᱮ, ᱱᱟᱪᱟᱨ ᱡᱟᱞᱟᱛᱮ ᱟᱨ ᱚᱞ ᱯᱟᱲᱦᱟᱣ ᱵᱟᱝ ᱠᱷᱟᱹᱛᱤᱨ ᱛᱮ ᱟᱵᱚᱣᱟᱜ ᱦᱚᱲᱢᱚ ᱡᱚᱛᱷᱟᱛ ᱥᱟᱺᱦᱤᱡ ᱵᱟᱝ ᱵᱚᱱ ᱩᱛᱱᱟᱹᱣ ᱫᱟᱲᱮ ᱟᱠᱟᱫᱟ᱾ ᱟᱵᱚᱣᱟᱜ ᱦᱚᱲᱢᱚ ᱦᱮᱸᱫᱮ ᱜᱮᱭᱟ, ᱟᱨ ᱥᱟᱶ ᱥᱟᱶᱛᱮ ᱟᱵᱚᱣᱟᱜ ᱡᱟᱦᱟᱸ ᱟᱹᱠᱤᱞ ᱜᱮᱭᱟᱱ ᱨᱮᱱᱟᱜ ᱫᱟᱲᱮ ᱵᱟᱝ ᱠᱷᱟᱹᱛᱤᱨ ᱵᱩᱜᱤ ᱵᱟᱹᱲᱤᱡ ᱠᱟᱛᱷᱟ ᱠᱚ, ᱟᱵᱚᱣᱟᱜ ᱟᱪᱟᱨ ᱵᱮᱣᱦᱟᱨ ᱠᱚ ᱡᱩᱛ ᱥᱟᱺᱦᱤᱡ ᱵᱟᱝ ᱦᱩᱭᱩᱜᱼᱟ, ᱡᱟᱦᱟᱸ ᱦᱚᱛᱮ ᱛᱮ ᱟᱵᱚ ᱧᱮᱞ ᱛᱮᱦᱚᱸ ᱱᱟᱥᱮᱭᱟᱜ ᱵᱷᱚᱲᱚᱠ ᱜᱮᱵᱚ ᱧᱮᱞᱚᱜᱼᱟ᱾ ᱟᱨ ᱥᱟᱶ ᱥᱟᱶᱛᱮ ᱟᱵᱚᱣᱟᱜ ᱞᱩᱜᱽᱲᱤ ᱞᱟᱯᱚ ᱠᱚᱦᱚᱸ ᱥᱟᱡᱟᱣ ᱥᱟᱢᱴᱟᱣ ᱥᱟᱺᱦᱤᱡ ᱵᱟᱝᱵᱚᱱ ᱵᱮᱣᱦᱟᱨ ᱫᱟᱲᱮᱭᱟᱜ ᱠᱷᱟᱹᱛᱤᱨ ᱟᱨᱦᱚᱸ ᱛᱟᱹᱦᱩ ᱵᱷᱚᱲᱚᱠ ᱵᱚᱱ ᱧᱮᱞᱚᱜᱼᱟ᱾ ᱟᱨ ᱟᱵᱚᱣᱟᱜ ᱡᱟᱦᱟᱸ ᱟᱹᱠᱤᱞ ᱜᱮᱭᱟᱱ ᱨᱮᱱᱟᱜ ᱫᱟᱲᱮ ᱠᱚᱢ ᱠᱷᱟᱹᱛᱤᱨ ᱡᱩᱛ ᱥᱟᱺᱦᱤᱡ ᱟᱪᱟᱨ ᱵᱮᱣᱦᱟᱨ ᱠᱚᱦᱚᱸ ᱵᱟᱝ ᱧᱮᱞ ᱧᱟᱢᱚᱜᱼᱟ ᱩᱱᱠᱩ ᱵᱩᱰᱷᱤ ᱚᱠᱛᱚ ᱨᱮ ᱟᱵᱚᱨᱮᱱ ᱟᱭᱳ ᱦᱚᱲ ᱠᱚ ᱛᱟᱞᱟᱨᱮ, ᱡᱟᱦᱟᱸ ᱦᱚᱛᱮᱡ ᱛᱮᱫᱚ ᱩᱱᱠᱩᱣᱟᱜ ᱚᱱᱟ ᱚᱫᱽᱵᱷᱩᱛ, ᱢᱮᱱᱫᱚ ᱚᱱᱮ ᱦᱟᱦᱟᱲᱟ ᱧᱚᱜ, ᱠᱟᱹᱴᱤᱡ ᱵᱤᱠᱚᱴ ᱧᱚᱜ ᱵᱷᱟᱵᱽ ᱧᱮᱞ ᱧᱟᱢᱚᱜᱼᱟ ᱚᱱᱟ ᱱᱟᱪᱟᱨ ᱫᱚᱥᱟ ᱨᱮ᱾ ᱟᱨ ᱚᱱᱟ ᱦᱮᱸᱫᱮ ᱦᱚᱲᱢᱚ ᱟᱨ ᱚᱱᱠᱟ ᱜᱚᱲᱦᱚᱱ ᱱᱟᱯᱟᱭ ᱥᱟᱺᱦᱤᱡ ᱵᱟᱝ ᱠᱷᱟᱹᱛᱤᱨ ᱛᱮ᱾ ᱟᱫᱚ ᱩᱱ ᱚᱠᱛᱚ ᱨᱮᱜᱮ ᱟᱵᱚ ᱩᱱᱠᱩ ᱵᱟᱹᱲᱤᱡ ᱵᱚ ᱢᱚᱱᱮ ᱠᱚᱣᱟ ᱡᱮ ᱵᱟᱝᱢᱟ ᱱᱩᱭ ᱫᱚ ᱯᱟᱞᱮ ᱰᱟᱹᱱ ᱠᱟᱱ ᱪᱚ ᱪᱮᱫ ᱪᱚ᱾ ᱚᱱᱮ ᱟᱵᱚ ᱵᱚᱱ ᱩᱭᱦᱟᱹᱨ ᱟᱠᱟᱫ ᱡᱮ ᱰᱟᱹᱱ ᱫᱚᱠᱚ ᱱᱚᱝᱠᱟᱱᱟ, ᱦᱟᱱᱠᱟᱱᱟ, ᱦᱮᱸᱫᱮᱭᱟᱠᱚ, ᱪᱤᱠᱟᱹᱱᱟᱠᱚ, ᱱᱚᱝᱠᱟ ᱰᱟᱴᱟ ᱛᱟᱠᱚ, ᱱᱚᱝᱠᱟ ᱪᱤᱠᱟᱹᱱᱟᱠᱚ᱾ ᱱᱚᱜᱼᱚᱭ ᱡᱮ ᱢᱤᱫᱴᱟᱝ ᱠᱟᱞᱯᱚᱱᱤᱠ ᱢᱤᱫᱴᱟᱝ ᱪᱤᱛᱨᱚ ᱥᱮ ᱟᱵᱚᱣᱟᱜ ᱩᱭᱦᱟᱹᱨ ᱛᱮ ᱢᱤᱫᱴᱟᱝ ᱜᱚᱲᱦᱚᱱ, ᱵᱚᱸᱜᱟᱣᱟᱜ ᱜᱚᱲᱦᱚᱱ ᱢᱚᱱᱮ ᱢᱚᱱᱮ ᱛᱮᱵᱚᱱ ᱧᱮᱞ ᱟᱠᱟᱫᱼᱟ᱾ ᱟᱫᱚ ᱚᱱᱟᱜᱮ ᱱᱤᱥᱩᱱ ᱚᱠᱛᱚ ᱨᱮ ᱟᱨ ᱚᱱᱠᱟ ᱵᱟᱹᱲᱛᱤ ᱵᱚᱱ ᱩᱭᱦᱟᱹᱨ ᱠᱷᱟᱱ ᱚᱱᱠᱟ ᱡᱷᱟᱞᱟᱠ ᱵᱚᱱ ᱧᱮᱞᱟ᱾ ᱟᱨ ᱡᱟᱦᱟᱸ ᱨᱮ ᱧᱩᱛᱟᱹᱛ ᱠᱚᱨᱮ ᱚᱱᱠᱟᱱ ᱢᱚᱱᱮ ᱢᱚᱱᱮ ᱵᱚᱱ ᱢᱮᱱᱟ ᱡᱮ ᱢᱤᱫᱴᱟᱝ ᱞᱟᱭᱤᱴ ᱡᱩᱞᱩᱜᱼᱟ, ᱱᱚᱝᱠᱟ ᱠᱚ ᱡᱩᱞᱩᱜᱼᱟ, ᱛᱟᱦᱚᱞᱮ ᱚᱱᱮᱧ ᱞᱟᱹᱭ ᱠᱮᱫ ᱞᱮᱠᱟ ᱚᱱᱟ ᱡᱟᱦᱟᱸ ᱥᱟᱭᱠᱳᱞᱚᱡᱤ ᱨᱮᱱᱟᱜ ᱡᱟᱦᱟᱸ ᱵᱤᱰᱟᱹᱣ, ᱚᱱᱠᱟ ᱞᱮᱠᱟᱜᱮ ᱟᱵᱚ ᱢᱚᱱᱮ ᱢᱚᱱᱮ ᱛᱮᱵᱚᱱ ᱩᱭᱦᱟᱹᱨ ᱫᱚ ᱡᱮ ᱱᱚᱝᱠᱟ ᱡᱩᱞᱩᱜᱼᱟ, ᱱᱚᱝᱠᱟ ᱡᱩᱞᱩᱜᱼᱟ, ᱱᱚᱝᱠᱟ ᱡᱩᱞᱩᱜᱼᱟ, ᱱᱚᱝᱠᱟ ᱡᱩᱞᱩᱜᱼᱟ᱾ ᱟᱫᱚ ᱚᱱᱟ ᱠᱟᱛᱷᱟ ᱜᱮ ᱟᱫᱚ ᱧᱩᱛᱟᱹᱛ ᱨᱮ ᱚᱱᱠᱟ ᱟᱪᱠᱟ ᱢᱚᱱᱮ ᱢᱮᱫ ᱛᱮ ᱡᱷᱟᱞᱟᱠ ᱵᱚᱱ ᱧᱮᱞᱟ᱾ ᱛᱚ ᱱᱚᱝᱠᱟ ᱠᱟᱛᱮ ᱟᱵᱚ ᱰᱟᱹᱱ ᱵᱚᱱ ᱧᱮᱞᱮᱫ ᱠᱚᱣᱟ᱾ ᱛᱟᱪᱷᱟᱲᱟ ᱟᱨᱦᱚᱸ ᱢᱤᱫᱴᱟᱝ ᱡᱩᱫᱤ ᱵᱚᱱ ᱵᱤᱰᱟᱹᱣᱟ, ᱧᱮᱞᱟᱵᱚᱱ ᱡᱮ ᱢᱤᱫᱴᱟᱝ ᱵᱩᱰᱷᱤ ᱦᱚᱲ ᱟᱡᱟᱜ ᱱᱟᱪᱟᱨ ᱫᱚᱥᱟ ᱛᱮ ᱟᱭᱟᱜ ᱞᱩᱜᱽᱲᱤᱡ ᱞᱟᱯᱚ ᱠᱚ ᱵᱟᱭ ᱥᱟᱢᱴᱟᱣ ᱫᱟᱲᱮᱭᱟᱜᱼᱟ᱾ ᱟᱨ ᱢᱮᱫ ᱢᱟᱨᱥᱟᱞ ᱦᱚᱸ ᱱᱟᱥᱮᱭᱟᱜ ᱵᱩᱰᱷᱤ ᱚᱠᱛᱚ ᱨᱮᱫᱚ ᱵᱟᱝ ᱵᱷᱟᱹᱜᱤ ᱠᱚ ᱧᱮᱧᱮᱞᱟ᱾ ᱛᱟᱪᱷᱟᱲᱟ ᱦᱚᱲᱢᱚ ᱨᱮᱱᱟᱜ ᱜᱚᱲᱦᱚᱱ ᱠᱚᱦᱚᱸ ᱱᱟᱪᱟᱨ ᱫᱚᱥᱟ ᱛᱮ ᱵᱟᱝ ᱵᱷᱟᱹᱜᱤ ᱰᱮᱵᱷᱞᱚᱯ ᱠᱚᱜᱼᱟ ᱥᱮ ᱵᱷᱟᱹᱜᱤ ᱥᱟᱺᱦᱤᱡ ᱫᱚ ᱵᱟᱝ ᱜᱚᱲᱦᱚᱱ ᱠᱚᱜᱼᱟ᱾ ᱟᱨ ᱟᱹᱠᱤᱞ ᱨᱮᱱᱟᱜ ᱫᱟᱲᱮ ᱵᱟᱝ ᱠᱷᱟᱹᱛᱤᱨ ᱟᱪᱟᱨ ᱵᱮᱣᱦᱟᱨ, ᱨᱚᱲ ᱞᱟᱸᱫᱟ ᱠᱚᱦᱚᱸ ᱱᱟᱥᱮ ᱡᱩᱫᱟᱹ ᱧᱚᱜ ᱦᱩᱭᱩᱜᱼᱟ᱾ ᱛᱚ ᱚᱱᱠᱟᱱ ᱦᱚᱲ ᱠᱚ ᱡᱩᱫᱤ ᱠᱚ ᱠᱚᱭᱚᱜ ᱟᱢᱟ, ᱮᱱᱠᱷᱟᱱ ᱢᱚᱱᱮ ᱦᱩᱭᱩᱜᱼᱟ ᱡᱮ ᱱᱩᱭ ᱫᱚ ᱵᱟᱝᱢᱟ ᱯᱟᱞᱮ ᱰᱟᱹᱱ ᱠᱟᱱ ᱪᱚᱭ ᱪᱮᱫ ᱪᱚᱝ, ᱱᱤᱝᱠᱟ ᱢᱤᱫᱴᱟᱝ ᱢᱚᱱᱮ ᱦᱤᱡᱩᱜᱼᱟ᱾ ᱢᱮᱱᱠᱷᱟᱱ ᱚᱱᱟ ᱡᱟᱭᱜᱟ ᱨᱮᱜᱮ ᱡᱩᱫᱤ ᱟᱨ ᱢᱤᱫ ᱞᱮᱠᱟᱱ ᱪᱤᱛᱟᱹᱨ ᱵᱚ ᱧᱮᱞᱟ, ᱛᱟᱦᱚᱞᱮ ᱠᱷᱟᱱ ᱯᱩᱥᱴᱟᱹᱣ ᱥᱟᱺᱦᱤᱡ ᱵᱩᱡᱷᱟᱹᱜᱼᱟ ᱡᱮ ᱥᱟᱹᱨᱤᱜᱮ ᱪᱮᱫᱟᱜ ᱱᱚᱝᱠᱟ ᱩᱭᱦᱟᱹᱨ ᱦᱤᱡᱩᱜ ᱠᱟᱱᱟ᱾ ᱛᱚ ᱚᱱᱟ ᱡᱟᱭᱜᱟ ᱨᱮ ᱡᱩᱫᱤ ᱢᱤᱫᱴᱟᱝ ᱠᱩᱲᱤ ᱜᱤᱫᱽᱨᱟᱹ ᱦᱩᱭᱩᱜᱼᱟ, ᱤᱭᱚᱝ ᱠᱩᱲᱤ ᱜᱤᱫᱽᱨᱟᱹ ᱦᱩᱭᱩᱜᱼᱟ, ᱢᱮᱫ ᱢᱟᱨᱥᱟᱞ ᱪᱮᱦᱨᱟ ᱛᱮ ᱟᱨ ᱵᱟᱝ ᱩᱱᱤᱭᱟᱜ ᱨᱚᱲ ᱞᱟᱸᱫᱟ ᱠᱚᱭᱚᱜ ᱛᱮ ᱡᱩᱫᱤ ᱪᱚᱨᱚᱠ ᱥᱟᱺᱦᱤᱡ ᱮ ᱦᱩᱭᱩᱜᱼᱟ, ᱛᱟᱦᱚᱞᱮ ᱠᱷᱟᱱ ᱟᱵᱚ ᱚᱱᱟ ᱠᱟᱛᱷᱟ ᱛᱤᱥ ᱦᱚᱸ ᱵᱟᱝ ᱵᱚᱱ ᱩᱭᱦᱟᱹᱨ ᱫᱟᱲᱮᱭᱟᱜᱼᱟ᱾ ᱩᱱᱤ ᱡᱩᱫᱤ ᱠᱚᱭᱚᱜ ᱟᱢᱟ, ᱡᱟᱦᱟᱸ ᱞᱮᱠᱟ ᱜᱮ ᱠᱚᱭᱚᱜ ᱟᱫ ᱢᱮ, ᱴᱮᱨᱟᱭ ᱠᱚᱭᱚᱜ ᱟᱫ ᱢᱮ, ᱟᱨ ᱵᱟᱝ ᱩᱠᱩ ᱩᱠᱩᱭ ᱠᱚᱭᱚᱜ ᱟᱫ ᱢᱮ, ᱟᱨ ᱵᱟᱝ ᱡᱟᱦᱟᱸ ᱞᱮᱠᱟ ᱜᱮ ᱠᱚᱭᱚᱜ ᱟᱢ, ᱟᱫᱚ ᱵᱟᱢ ᱢᱚᱱᱮᱭᱟ ᱱᱩᱭ ᱫᱚ ᱰᱟᱹᱱ ᱠᱟᱱᱟ᱾ ᱪᱮᱫᱟᱜ? ᱠᱟᱛᱷᱟ ᱫᱚ ᱦᱩᱭᱩᱜ ᱠᱟᱱᱟ, ᱚᱱᱮ ᱟᱵᱚᱣᱟᱜ ᱢᱚᱱᱮ ᱨᱮᱱᱟᱜ ᱡᱟᱦᱟᱸ ᱯᱷᱤᱞᱤᱝᱥ, ᱟᱢ ᱡᱟᱦᱟᱸᱢ ᱢᱚᱱᱮ ᱟᱠᱟᱫ ᱫᱚ ᱵᱷᱤᱛᱤᱨ ᱵᱷᱤᱛᱨᱤ ᱛᱮ ᱡᱮ ᱰᱟᱹᱱ ᱫᱚᱠᱚ ᱱᱚᱝᱠᱟᱱᱟ, ᱟᱨ ᱚᱱᱟ ᱪᱷᱟᱯ ᱩᱱᱤ ᱪᱮᱛᱟᱱ ᱨᱮᱢ ᱧᱮᱞᱮᱜᱼᱟ, ᱡᱟᱦᱟᱸᱭ ᱵᱩᱰᱷᱤ ᱦᱚᱲ ᱪᱮᱛᱟᱱ ᱨᱮ᱾ ᱢᱮᱱᱠᱷᱟᱱ ᱱᱩᱭ ᱫᱚ ᱚᱱᱟ ᱫᱚ ᱢᱚᱱᱮ ᱜᱮ ᱵᱟᱢ ᱟᱹᱜᱩ ᱟᱠᱟᱫᱟ ᱡᱮ ᱱᱩᱭ ᱫᱚ ᱰᱟᱹᱱ ᱠᱟᱱᱟ ᱢᱮᱱᱛᱮ᱾ ᱟᱨ ᱱᱩᱭᱟᱜ ᱫᱚ ᱟᱪᱟᱨ ᱵᱮᱣᱦᱟᱨ ᱠᱚᱢ ᱧᱮᱞᱮᱫ ᱛᱟᱭᱟ, ᱱᱩᱭᱟᱜ ᱫᱚ ᱠᱟᱹᱴᱤᱡ ᱦᱟᱭ ᱠᱳᱣᱟᱞᱤᱴᱤ, ᱢᱟᱱᱮ ᱱᱟᱯᱟᱭ ᱥᱟᱺᱦᱤᱡ, ᱥᱚᱲᱚᱢ ᱥᱟᱺᱦᱤᱡ᱾ ᱟᱫᱚ ᱚᱱᱟᱛᱮ ᱱᱚᱣᱟ ᱵᱟᱢ ᱩᱭᱦᱟᱹᱨ ᱫᱟᱲᱮᱭᱟᱜ ᱠᱟᱱᱟ᱾ ᱛᱚ ᱱᱚᱣᱟ ᱦᱩᱭᱩᱜ ᱠᱟᱱᱟ ᱴᱳᱴᱟᱞᱤ ᱢᱤᱫᱴᱟᱝ ᱢᱮᱱᱴᱟᱞ ᱵᱮᱯᱟᱨ, ᱢᱟᱱᱚᱥᱤᱠ ᱵᱮᱯᱟᱨ, ᱢᱚᱱᱮ ᱨᱮᱱᱟᱜ ᱩᱭᱦᱟᱹᱨ ᱵᱷᱟᱵᱽᱱᱟ᱾ ᱟᱫᱚ ᱱᱚᱣᱟ ᱩᱭᱦᱟᱹᱨ ᱵᱷᱟᱵᱽᱱᱟ ᱜᱮ ᱟᱵᱚ ᱵᱮᱥ ᱦᱚᱲ ᱦᱚᱸ ᱟᱭᱟᱜ ᱱᱟᱪᱟᱨ ᱫᱚᱥᱟ ᱠᱷᱟᱹᱛᱤᱨ, ᱟᱭᱟᱜ ᱱᱟᱯᱟᱭ ᱵᱮᱣᱦᱟᱨ ᱵᱟᱝ ᱫᱟᱲᱮᱭᱟᱜ ᱠᱷᱟᱹᱛᱤᱨ ᱰᱟᱹᱱ ᱢᱮᱱᱛᱮ ᱵᱚ ᱢᱚᱱᱮᱭᱮᱫ ᱠᱚᱣᱟ᱾ ᱟᱨ ᱡᱟᱦᱟᱸ ᱛᱤᱥ ᱟᱵᱚ ᱚᱲᱟᱜ ᱠᱚᱨᱮ ᱨᱩᱣᱟᱹ ᱦᱟᱹᱥᱩ ᱦᱩᱭ ᱞᱮᱱᱠᱷᱟᱱ, ᱟᱫᱚ ᱚᱱᱮ ᱢᱚᱱᱮ ᱢᱚᱱᱮ ᱛᱮᱢ ᱵᱷᱟᱹᱵᱤᱭ ᱠᱟᱫᱮ, ᱩᱱᱤ ᱵᱩᱰᱷᱤ ᱦᱚᱲ, ᱩᱱᱤ ᱟᱭᱳ ᱦᱚᱲ, ᱡᱮ ᱱᱩᱭ ᱫᱚ ᱰᱟᱹᱱ ᱠᱟᱱᱟ᱾ ᱟᱫᱚ ᱚᱱᱟ ᱥᱟᱹᱵᱩᱛ ᱧᱟᱢ ᱞᱟᱹᱜᱤᱫ ᱜᱮ ᱛᱩᱨᱟᱱᱛ ᱟᱫᱚ ᱚᱡᱷᱟ ᱚᱲᱟᱜ, ᱥᱚᱠᱷᱟ ᱚᱲᱟᱜ ᱵᱚᱱ ᱧᱤᱨ ᱜᱮ᱾ ᱧᱤᱨ ᱥᱮᱱ ᱠᱟᱛᱮ ᱟᱫᱚ ᱚᱸᱰᱮ ᱦᱚᱸ ᱩᱱᱤ ᱚᱡᱷᱟ ᱟᱡ ᱛᱮᱜᱮ ᱠᱩᱞᱤ ᱡᱚᱱᱚᱜᱼᱟᱭ ᱡᱮ ᱟᱯᱮ ᱱᱚᱣᱟ ᱵᱟᱠᱷᱳᱞ ᱨᱮ ᱚᱱᱛᱮ ᱨᱮ ᱱᱚᱝᱠᱟ ᱚᱱᱠᱟ ᱢᱤᱫᱴᱟᱝ ᱨᱟᱺᱰᱤ ᱟᱭᱳ ᱦᱚᱲ ᱢᱮᱱᱟᱭᱟ, ᱱᱚᱝᱠᱟᱱ ᱟᱭᱳ ᱦᱚᱲ ᱢᱮᱱᱟᱭᱟ᱾ ᱟᱫᱚᱢ ᱞᱟᱹᱭ ᱠᱮᱫ ᱜᱮ, ᱦᱮᱸ ᱢᱮᱱᱟᱭᱟ᱾ ᱟᱫᱚ ᱚᱱᱮ ᱡᱮ ᱩᱱᱤ ᱜᱮ ᱠᱩᱞᱤ ᱠᱮᱫ ᱢᱮᱭᱟ, ᱥᱟᱱᱟᱢ ᱪᱮᱫ ᱮ ᱠᱩᱞᱤ ᱠᱮᱫ ᱢᱮᱭᱟ, ᱪᱮᱫ ᱞᱮᱠᱟ ᱵᱟᱝ ᱞᱮᱠᱟ, ᱚᱱᱟ ᱥᱟᱱᱟᱢ ᱪᱮᱫ ᱮ ᱠᱩᱞᱤ ᱠᱮᱫ ᱢᱮᱭᱟ, ᱛᱟᱭᱚᱢ ᱛᱮ ᱞᱟᱹᱭᱟᱫ ᱢᱮᱭᱟ, ᱦᱮᱸ ᱱᱩᱭ ᱜᱮ ᱠᱟᱱ ᱛᱟᱯᱮᱭᱟ ᱟᱯᱮᱨᱤᱡ ᱡᱚᱡᱚᱢ ᱵᱚᱸᱜᱟ᱾ ᱟᱫᱚ ᱚᱱᱟ ᱨᱮᱱᱟᱜ ᱤᱯᱷᱮᱠᱴ ᱦᱮᱡ ᱠᱟᱛᱮᱫ ᱟᱫᱚ ᱟᱹᱰᱤ ᱵᱟᱹᱲᱤᱡ ᱦᱩᱭᱮᱱ ᱜᱮᱭᱟ, ᱚᱱᱟ ᱨᱮᱱᱟᱜ ᱨᱤᱭᱮᱠᱥᱮᱱ ᱟᱹᱰᱤ ᱵᱟᱹᱲᱤᱡ ᱦᱩᱭᱮᱱ ᱜᱮ, ᱡᱟᱦᱟᱸ ᱛᱮᱫᱚ ᱢᱩᱪᱟᱹᱫ ᱫᱷᱟᱹᱨᱤᱡ ᱜᱚᱡ ᱜᱚᱯᱚᱡ ᱦᱚᱸ ᱦᱩᱭᱩᱜ ᱠᱟᱱ ᱜᱮᱭᱟ᱾ ᱢᱮᱱᱠᱷᱟᱱ ᱵᱮᱪᱟᱨᱟ ᱩᱱᱤ ᱵᱩᱰᱷᱤ ᱦᱚᱲ ᱫᱚ ᱟᱡᱟᱜ ᱱᱟᱪᱟᱨ ᱫᱚᱥᱟ ᱛᱮ, ᱟᱭᱟᱜ ᱦᱚᱲᱢᱚ ᱦᱮᱸᱫᱮ ᱜᱮᱭᱟ, ᱚᱱᱟ ᱢᱟ ᱜᱚᱲᱦᱚᱱ ᱠᱟᱱ ᱜᱮᱭᱟ, ᱟᱨ ᱫᱚᱥᱟ ᱛᱮ ᱟᱫᱚ ᱩᱱᱤ ᱚᱱᱠᱟᱭ ᱧᱮᱞᱚᱜ ᱠᱟᱱᱛᱮ ᱟᱫᱚ ᱩᱱᱤ ᱰᱟᱹᱱ ᱥᱟᱹᱵᱤᱛ ᱮᱱᱟ᱾ ᱛᱚ ᱱᱚᱣᱟ ᱨᱮᱱᱟᱜ ᱥᱚᱦᱞᱮ ᱞᱮᱠᱟᱛᱮ ᱱᱤᱭᱟᱹ ᱞᱟᱹᱭ ᱜᱟᱱᱚᱜᱼᱟ ᱡᱮ ᱩᱱᱤ ᱡᱩᱫᱤ ᱚᱞ ᱟᱹᱠᱤᱞ ᱦᱚᱲᱮ ᱛᱟᱦᱮᱸ ᱠᱚᱜ ᱠᱮᱭᱟ, ᱟᱨ ᱩᱱᱤ ᱡᱩᱫᱤ ᱥᱤᱠᱷᱱᱟᱹᱛ ᱵᱩᱫ ᱟᱹᱠᱤᱞᱟᱱ ᱦᱚᱲᱮ ᱛᱟᱦᱮᱸ ᱠᱚᱜ ᱠᱮᱭᱟ, ᱮᱸᱰᱮᱠᱷᱟᱱ ᱩᱱᱤ ᱰᱟᱹᱱ ᱵᱟᱠᱚ ᱢᱮᱛᱟ ᱫᱟᱲᱮᱭᱟᱭ ᱠᱮᱭᱟ᱾ ᱪᱮᱫᱟᱜ ᱥᱮ ᱥᱤᱠᱷᱱᱟᱹᱛ ᱟᱹᱠᱤᱞ ᱞᱮᱱᱠᱷᱟᱱ ᱢᱤᱫᱴᱟᱝ ᱠᱩᱲᱤ ᱜᱤᱫᱽᱨᱟᱹ ᱠᱷᱚᱱ ᱜᱮ ᱡᱚᱠᱷᱚᱱ ᱟᱭᱟᱜ ᱚᱞ ᱯᱟᱲᱦᱟᱣ ᱡᱤᱭᱚᱱ ᱠᱷᱚᱱ ᱜᱮ ᱱᱟᱯᱟᱭ ᱛᱮ ᱟᱭᱟᱜ ᱦᱚᱲᱢᱚ ᱥᱟᱶᱟᱨ ᱮ ᱥᱟᱢᱴᱟᱣ ᱠᱮᱭᱟ, ᱱᱟᱯᱟᱭ ᱞᱩᱜᱽᱲᱤᱡ ᱞᱟᱯᱚ ᱵᱮᱣᱦᱟᱨ ᱨᱮᱱᱟᱜ ᱪᱚᱞᱚᱛ ᱛᱟᱦᱮᱸ ᱠᱚᱜ ᱠᱮᱭᱟ, ᱟᱨ ᱥᱟᱶᱛᱟ ᱥᱮ ᱥᱚᱢᱟᱡᱽ ᱨᱮᱭᱟᱜ ᱡᱟᱦᱟᱸ ᱜᱟᱞᱢᱟᱨᱟᱣ ᱠᱚ, ᱠᱟᱛᱷᱟ ᱠᱟᱹᱦᱱᱤ ᱠᱚᱦᱚᱸ ᱦᱚᱲ ᱥᱟᱞᱟᱜ ᱱᱟᱯᱟᱭ ᱨᱚᱲ ᱞᱟᱸᱫᱟ ᱠᱮᱭᱟᱭ, ᱮᱱᱠᱷᱟᱱ ᱩᱱᱤᱭᱟᱜ ᱡᱟᱦᱟᱸ ᱵᱮᱣᱦᱟᱨ ᱜᱮ ᱱᱟᱥᱮ ᱡᱩᱫᱟᱹ ᱠᱚᱜ ᱠᱮᱭᱟ, ᱢᱮᱱᱫᱚ ᱦᱟᱭ ᱠᱳᱣᱟᱞᱤᱴᱤ ᱦᱩᱭ ᱠᱚᱜ ᱠᱮᱭᱟ, ᱡᱟᱦᱟᱸ ᱛᱮᱫᱚ ᱩᱱᱤ ᱚᱱᱠᱟᱱ ᱵᱟᱠᱚ ᱫᱳᱥ ᱫᱟᱲᱮᱭᱟᱭ ᱠᱮᱭᱟ᱾ ᱟᱨ ᱛᱟᱪᱷᱟᱲᱟ ᱡᱟᱦᱟᱸᱭ ᱠᱩᱲᱤ ᱜᱤᱫᱽᱨᱟᱹ ᱠᱚ ᱡᱩᱫᱤ ᱚᱞ ᱯᱟᱲᱦᱟᱣ ᱠᱚ, ᱥᱤᱠᱷᱱᱟᱹᱛ ᱟᱹᱠᱤᱞ ᱠᱚᱜᱼᱟ ᱠᱚ, ᱮᱸᱰᱮᱠᱷᱟᱱ ᱩᱱᱠᱩ ᱫᱚ ᱱᱟᱯᱟᱭ ᱠᱟᱹᱢᱤ ᱵᱟᱝ ᱠᱟᱛᱮᱫ ᱰᱟᱹᱱ ᱫᱚ ᱪᱮᱫᱟᱜ ᱠᱚ ᱪᱮᱫᱚᱜᱼᱟ? ᱱᱟᱯᱟᱭ ᱡᱟᱦᱟᱱᱟᱜ ᱪᱟᱹᱠᱨᱤ ᱵᱟᱹᱠᱨᱤ ᱨᱮᱱᱟᱜ ᱠᱟᱹᱢᱤ ᱠᱚ ᱯᱟᱸᱡᱟ ᱠᱮᱭᱟ, ᱪᱟᱹᱠᱨᱤ ᱵᱟᱹᱠᱨᱤ ᱥᱮ ᱡᱟᱦᱟᱱᱟᱜ ᱚᱱᱠᱟᱱ ᱵᱷᱟᱹᱜᱤ ᱠᱟᱹᱢᱤ ᱨᱮ ᱡᱚᱯᱲᱟᱣ ᱠᱚᱜ ᱠᱮᱭᱟ, ᱰᱟᱹᱱ ᱪᱮᱫᱚᱜ ᱫᱚ ᱵᱟᱭ ᱪᱟᱞᱟᱣ ᱠᱚᱜ ᱠᱮᱭᱟ᱾ ᱥᱮ ᱡᱟᱦᱟᱸᱭ ᱠᱚ ᱰᱟᱹᱱ ᱵᱚ ᱢᱚᱱᱮᱭᱮᱫ ᱠᱚᱣᱟ, ᱩᱱᱠᱩ ᱡᱩᱫᱤ ᱥᱟᱹᱨᱤᱜᱮ ᱰᱟᱹᱱ ᱠᱟᱱᱟ ᱠᱚ, ᱥᱟᱹᱨᱤᱜᱮ ᱡᱩᱫᱤ ᱦᱚᱲ ᱠᱚ ᱡᱚᱢᱮᱫ ᱠᱚᱣᱟ, ᱮᱸᱰᱮᱠᱷᱟᱱ ᱩᱱᱠᱩ ᱢᱟ ᱦᱚᱲ ᱡᱚᱢ ᱡᱚᱢ ᱛᱮ ᱠᱚ ᱢᱚᱴᱟ ᱠᱚᱜ ᱠᱮᱭᱟ ᱥᱮ, ᱩᱱᱠᱩᱣᱟᱜ ᱡᱟᱦᱟᱸ ᱵᱚᱰᱤ ᱥᱴᱨᱟᱠᱪᱟᱨ, ᱚᱱᱟ ᱠᱚᱦᱚᱸ ᱮᱠᱫᱚᱢ ᱵᱳᱞᱰ ᱠᱚᱜ ᱠᱮᱭᱟ ᱠᱚ, ᱢᱮᱱᱫᱚ ᱯᱷᱤᱴᱱᱮᱥ ᱪᱚᱨᱚᱠ ᱪᱤᱠᱟᱹᱲ ᱠᱚᱜ ᱠᱮᱭᱟ ᱠᱚ᱾ ᱩᱠᱩᱨ ᱚᱱᱠᱟ ᱢᱟ ᱵᱟᱝ ᱧᱮᱞᱚᱜ ᱠᱟᱱ᱾ ᱩᱱᱠᱩ ᱛᱤᱱᱟᱹᱜ ᱜᱮ ᱦᱚᱲ ᱠᱚ ᱡᱚᱢᱮᱫ ᱠᱚᱣᱟ, ᱩᱱᱟᱹᱜ ᱜᱮᱠᱚ ᱰᱷᱚᱰᱨᱚᱜ ᱠᱟᱱᱟ᱾ ᱛᱟᱦᱞᱮ ᱦᱚᱲ ᱡᱚᱢ ᱨᱮᱱᱟᱜ ᱞᱟᱵᱷ ᱪᱮᱫ ᱠᱚ ᱧᱟᱢᱮᱫᱼᱟ? ᱱᱤᱥᱪᱚᱭ ᱪᱮᱫ ᱦᱚᱸ ᱞᱟᱵᱷ ᱵᱟᱹᱱᱩᱜᱼᱟ᱾ ᱚᱛᱚᱭᱮᱵ ᱱᱚᱣᱟ ᱫᱚ ᱢᱤᱫᱴᱟᱝ ᱴᱳᱴᱟᱞᱤ ᱢᱮᱱᱴᱟᱞ ᱨᱮᱱᱟᱜ ᱵᱮᱯᱟᱨ ᱠᱟᱱᱟ᱾ ᱱᱚᱣᱟ ᱦᱚᱲᱢᱚ, ᱟᱵᱚ ᱢᱚᱱᱮ ᱛᱮᱵᱚᱱ ᱠᱩᱠᱢᱩᱭᱮᱫ ᱠᱚᱣᱟ, ᱢᱚᱱᱮ ᱛᱮᱵᱚᱱ ᱧᱮᱞᱮᱫ ᱠᱚᱣᱟ ᱡᱮ ᱱᱩᱠᱩ ᱦᱚᱲ ᱱᱚᱝᱠᱟ ᱵᱮᱣᱦᱟᱨ ᱮᱫᱟᱭ, ᱢᱮᱱᱫᱚ ᱱᱩᱭ ᱫᱚ ᱰᱟᱹᱱ ᱠᱟᱱᱟᱭ, ᱱᱚᱝᱠᱟ ᱟᱵᱚ ᱢᱚᱱᱮ ᱛᱮᱵᱚᱱ ᱢᱮᱱᱮᱫᱼᱟ᱾ ᱢᱮᱱᱠᱷᱟᱱ ᱩᱱᱤ ᱫᱚ ᱚᱨᱤᱡᱤᱱᱟᱞᱤ, ᱥᱟᱹᱨᱤ ᱥᱟᱹᱨᱤ ᱫᱚ ᱩᱱᱤ ᱫᱚ ᱪᱮᱫ ᱦᱚᱸ ᱵᱟᱝ ᱠᱟᱱᱟᱭ᱾ ᱟᱨ ᱰᱟᱹᱱ ᱟᱞᱚ ᱠᱚ ᱢᱮᱱ ᱫᱟᱲᱮᱭᱟᱠᱚ ᱢᱟ ᱢᱮᱱᱛᱮ ᱫᱚ ᱱᱟᱯᱟᱭ ᱥᱟᱺᱦᱤᱡ ᱥᱟᱱᱟᱢ ᱠᱚᱜᱮ ᱯᱟᱲᱦᱟᱜ ᱞᱟᱹᱠᱛᱤ ᱠᱟᱱᱟ᱾ ᱟᱨ ᱵᱟᱝᱠᱷᱟᱱ ᱢᱤᱫ ᱫᱤᱱ ᱦᱤᱞᱳᱜ ᱚᱱᱠᱟ ᱫᱚᱥᱟ ᱦᱩᱭᱩᱜᱼᱟ, ᱚᱱᱠᱟ ᱨᱮᱸᱜᱮᱡ ᱱᱟᱪᱟᱨ ᱫᱚᱥᱟ ᱦᱩᱭᱩᱜᱼᱟ, ᱟᱨ ᱡᱟᱦᱟᱸ ᱥᱟᱢᱟᱡᱤᱠ ᱠᱟᱛᱷᱟ ᱠᱚ ᱵᱟᱵᱚ ᱵᱩᱡᱷᱟᱹᱣ ᱛᱮ, ᱠᱩᱲᱤ ᱜᱤᱫᱽᱨᱟᱹ ᱠᱚ ᱟᱠᱚ ᱱᱟᱯᱟᱭ ᱥᱟᱺᱦᱤᱡ ᱦᱚᱲ ᱥᱟᱞᱟᱜ ᱟᱪᱟᱨ ᱵᱮᱣᱦᱟᱨ, ᱨᱚᱲ ᱞᱟᱸᱫᱟ ᱵᱟᱠᱚ ᱥᱮᱬᱟᱭ ᱛᱮ, ᱩᱱᱠᱩ ᱛᱟᱭᱚᱢ ᱫᱟᱨᱟᱢ ᱛᱮ ᱟᱹᱰᱤ ᱞᱚᱜᱚᱱ ᱦᱚᱲ ᱥᱟᱞᱟᱜ ᱵᱟᱹᱲᱤᱡ ᱵᱮᱣᱦᱟᱨ ᱠᱷᱟᱹᱛᱤᱨ ᱰᱟᱹᱱ ᱠᱚ ᱢᱮᱱ ᱫᱟᱲᱮᱭᱟᱠᱚᱣᱟ᱾ ᱛᱚ ᱱᱚᱣᱟ ᱦᱩᱭᱱᱟ ᱯᱳᱭᱞᱳ᱾ ᱟᱨ ᱫᱚᱥᱟᱨ ᱠᱟᱛᱷᱟ ᱦᱩᱭᱱᱟ ᱡᱮ ᱟᱵᱚ ᱩᱱᱠᱩ ᱰᱟᱹᱱ ᱠᱷᱚᱡ ᱵᱟᱧᱪᱟᱜ ᱞᱟᱹᱜᱤᱫ ᱛᱮ ᱱᱤᱭᱟᱹ ᱠᱟᱹᱢᱤ ᱮᱠᱫᱚᱢ ᱟᱹᱰᱤ ᱡᱟᱹᱨᱩᱲᱟᱱ ᱠᱟᱹᱢᱤ ᱠᱟᱱᱟ᱾ ᱪᱮᱫᱟᱜ ᱥᱮ ᱟᱵᱚ ᱵᱚᱱ ᱵᱟᱰᱟᱭ ᱜᱮᱭᱟ ᱡᱮ ᱥᱟᱹᱜᱩᱱ ᱵᱚᱸᱜᱟ ᱢᱮᱱᱟᱜ ᱠᱚ ᱠᱷᱟᱱ ᱚᱥᱟᱹᱜᱩᱱ ᱵᱚᱸᱜᱟ ᱢᱮᱱᱟᱜ ᱟᱠᱟᱫ ᱠᱚᱜᱮᱭᱟ᱾ ᱛᱚ ᱥᱟᱹᱜᱩᱱ ᱵᱚᱸᱜᱟ ᱵᱟᱝ ᱯᱟᱸᱡᱟ ᱠᱟᱛᱮᱫ ᱚᱥᱟᱹᱜᱩᱱ ᱵᱚᱸᱜᱟ ᱠᱚᱜᱮ ᱡᱩᱫᱤ ᱵᱟᱹᱲᱛᱤ ᱵᱚᱱ ᱯᱟᱸᱡᱟ ᱠᱚᱣᱟ, ᱛᱟᱦᱚᱞᱮ ᱠᱷᱟᱱ ᱟᱵᱚ ᱥᱟᱹᱜᱩᱱ ᱵᱚᱸᱜᱟ ᱠᱚᱣᱟᱜ ᱜᱮᱛᱚ ᱫᱟᱲᱮ ᱢᱟ ᱠᱚᱢᱚᱜ ᱠᱟᱱ ᱛᱟᱠᱚᱣᱟ᱾ ᱢᱮᱱᱫᱚ ᱥᱟᱹᱜᱩᱱ ᱵᱚᱸᱜᱟ ᱢᱮᱱᱛᱮ ᱡᱟᱦᱟᱸᱭ ᱠᱚᱵᱚᱱ ᱵᱟᱲᱟᱭᱟ ᱡᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱟᱨᱦᱚᱸ ᱡᱟᱦᱟᱸᱭ ᱵᱚᱸᱜᱟ ᱵᱩᱨᱩ ᱠᱚ ᱢᱮᱱᱟᱜ ᱟᱠᱟᱫ ᱠᱚ ᱛᱟᱵᱚᱱ, ᱚᱲᱟᱜ ᱵᱚᱸᱜᱟ, ᱵᱟᱦᱨᱮ ᱵᱚᱸᱜᱟ, ᱴᱟᱺᱰᱤ ᱵᱚᱸᱜᱟ, ᱥᱟᱱᱟᱢ ᱵᱚᱸᱜᱟ ᱠᱚᱜᱮ᱾ ᱟᱫᱚ ᱩᱱᱠᱩ ᱟᱠᱚᱣᱟᱜ ᱚᱠᱟ ᱡᱚᱠᱷᱚᱱ ᱵᱚᱱ ᱢᱟᱱᱮᱫ ᱠᱚ ᱫᱚ, ᱚᱠᱟ ᱡᱚᱠᱷᱚᱱ ᱵᱚᱱ ᱵᱚᱸᱜᱟ ᱵᱩᱨᱩ ᱟᱠᱚ ᱠᱟᱱ ᱫᱚ, ᱚᱱᱟ ᱵᱚᱸᱜᱟ ᱵᱩᱨᱩ ᱠᱚ ᱟᱵᱚ ᱵᱟᱵᱚ ᱵᱚᱸᱜᱟ ᱵᱩᱨᱩᱜ ᱠᱟᱱ ᱫᱚ, ᱟᱵᱚ ᱡᱚᱛᱷᱟᱛ ᱥᱟᱺᱦᱤᱡ ᱵᱟᱵᱚ ᱢᱟᱱᱚᱛᱮᱫ ᱠᱚᱫᱚ, ᱮᱱᱠᱷᱟᱱ ᱟᱵᱚᱨᱮᱱ ᱥᱟᱹᱜᱩᱱ ᱵᱚᱸᱜᱟ ᱠᱚᱫᱚ ᱟᱵᱚ ᱪᱤᱠᱟᱹ ᱛᱮᱠᱚ ᱜᱚᱲᱚ ᱟᱵᱚᱱᱟ? ᱟᱨ ᱥᱟᱹᱜᱩᱱ ᱵᱚᱸᱜᱟ ᱠᱚ ᱡᱩᱫᱤ ᱟᱵᱚ ᱵᱟᱝᱵᱚᱱ ᱢᱟᱱᱚᱛ ᱠᱚᱣᱟ, ᱮᱱᱠᱷᱟᱱ ᱩᱱᱠᱩ ᱪᱤᱠᱟᱹᱛᱮ ᱟᱵᱚᱨᱮᱱ ᱚᱥᱟᱹᱜᱩᱱ ᱵᱚᱸᱜᱟ ᱠᱚᱠᱚ ᱫᱟᱵᱚᱱ ᱠᱚᱣᱟ ᱥᱮ ᱴᱮᱠᱟᱣ ᱠᱚᱣᱟ? ᱛᱚ ᱡᱚᱛᱚ ᱠᱷᱚᱡ ᱢᱟᱲᱟᱝ ᱠᱟᱹᱢᱤ ᱠᱟᱱ ᱛᱟᱵᱚᱱᱟ, ᱯᱳᱭᱞᱳ ᱠᱟᱹᱢᱤ ᱠᱟᱱ ᱛᱟᱵᱚᱱᱟ ᱚᱞ ᱯᱟᱲᱦᱟᱣ ᱥᱟᱶ ᱥᱟᱶᱛᱮ ᱟᱵᱚᱨᱤᱡ ᱱᱩᱠᱩ ᱥᱟᱹᱜᱩᱱ ᱵᱚᱸᱜᱟ ᱠᱚ ᱟᱹᱰᱤ ᱢᱟᱱ ᱥᱟᱞᱟᱜ ᱥᱟᱨᱦᱟᱣ, ᱢᱟᱱᱟᱣ, ᱵᱟᱦᱟ, ᱥᱚᱦᱨᱟᱭ ᱮᱢᱟᱱ ᱠᱚᱨᱮ᱾ ᱮᱸᱰᱮᱠᱷᱟᱱ ᱟᱵᱚ ᱪᱤᱞᱤ ᱵᱚᱸᱜᱟ ᱦᱚᱸ ᱵᱟᱠᱚ ᱧᱟᱢ ᱵᱚᱱᱟ, ᱪᱤᱞᱤ ᱵᱚᱸᱜᱟ ᱦᱚᱸ ᱟᱵᱚ ᱵᱟᱠᱚ ᱡᱟᱯᱟᱲ ᱫᱟᱲᱮᱭᱟᱵᱚᱱᱟ᱾ ᱟᱵᱚ ᱠᱚ ᱪᱮᱛᱟᱱ ᱨᱮ ᱵᱚᱸᱜᱟ ᱫᱟᱲᱮ ᱥᱟᱨᱥᱟᱜᱼᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱥᱟᱱᱟᱢ ᱠᱚ ᱟᱵᱚ ᱵᱚᱸᱜᱟ ᱫᱟᱲᱮ ᱠᱚ ᱮᱢᱟ ᱵᱚᱱᱟ᱾ ᱟᱨ ᱪᱤᱞᱤ ᱵᱚᱸᱜᱟ ᱦᱚᱸ, ᱰᱟᱹᱱ ᱵᱚᱸᱜᱟ ᱥᱮ ᱵᱟᱹᱲᱤᱡ ᱵᱚᱸᱜᱟ ᱟᱵᱚ ᱠᱚ ᱪᱮᱛᱟᱱ ᱨᱮ ᱵᱟᱝ ᱠᱚ ᱡᱟᱯᱟᱲ ᱫᱟᱲᱮᱭᱟᱜᱼᱟ᱾ ᱛᱚ ᱡᱚᱦᱟᱨ ᱜᱮ, ᱛᱮᱦᱮᱧ ᱞᱮᱠᱟ ᱱᱤᱝᱠᱟᱹ ᱜᱤᱧ ᱜᱟᱞᱢᱟᱨᱟᱣᱮᱫ ᱛᱟᱵᱚᱱᱟ᱾ ᱢᱟ ᱥᱟᱱᱟᱢ ᱠᱚᱜᱮ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱯᱮ ᱞᱟᱹᱭ ᱛᱟᱵᱚᱱᱟ᱾ ᱟᱨ ᱡᱟᱦᱟᱸᱭ ᱠᱚ ᱡᱩᱫᱤ ᱮᱱᱦᱚᱸ ᱥᱟᱹᱨᱤ ᱥᱟᱹᱨᱤ ᱵᱚᱸᱜᱟ ᱯᱮ ᱧᱮᱞ ᱵᱟᱲᱟ ᱟᱠᱟᱫ ᱠᱚᱣᱟ, ᱮᱱᱠᱷᱟᱱ ᱚᱱᱟ ᱦᱚᱸ ᱠᱚᱢᱮᱱᱴ ᱛᱟᱞᱟᱛᱮ ᱯᱮ ᱞᱟᱹᱭ ᱛᱟᱵᱚᱱᱟ᱾ ᱟᱨ ᱱᱚᱣᱟ ᱵᱷᱤᱰᱤᱭᱳ ᱡᱚᱛᱚ ᱠᱷᱚᱱ ᱵᱟᱹᱲᱛᱤ ᱥᱮᱭᱟᱨ ᱤᱧ ᱢᱮᱛᱟ ᱵᱚᱣᱟ, ᱪᱮᱫᱟᱜ ᱥᱮ ᱰᱟᱹᱱ ᱤᱫᱤ ᱠᱟᱛᱮ ᱟᱹᱰᱤ ᱞᱮᱠᱟᱱ ᱟᱸᱫᱷᱟ ᱯᱟᱹᱛᱭᱟᱹᱣ ᱟᱵᱚ ᱠᱚ ᱛᱟᱞᱟᱨᱮ ᱱᱤᱛ ᱦᱚᱸ ᱢᱮᱱᱟᱜ ᱜᱮᱭᱟ᱾ ᱟᱨ ᱡᱩᱫᱤ ᱚᱱᱠᱟ ᱞᱟᱹᱠᱛᱤᱜᱼᱟ, ᱟᱨᱦᱚᱸ ᱱᱚᱣᱟ ᱠᱷᱚᱱ ᱜᱟᱹᱦᱤᱨ ᱧᱚᱜ ᱛᱮ ᱱᱚᱣᱟ ᱠᱚ ᱜᱟᱞᱢᱟᱨᱟᱣ ᱛᱟᱭᱚᱢ ᱫᱟᱨᱟᱢ ᱨᱮᱧ ᱜᱟᱞᱢᱟᱨᱟᱣ ᱛᱟᱵᱚᱱᱟ᱾ ᱢᱟ ᱢᱩᱪᱟᱹᱫ ᱨᱮ ᱥᱟᱱᱟᱢ ᱠᱚᱜᱮ᱾